ᱥᱟᱱᱟᱢ ᱠᱚ ᱡᱚᱦᱟᱨ, ᱟᱥᱚᱜ ᱟᱹᱧ ᱟᱯᱮ ᱥᱟᱱᱟᱢ ᱠᱚ ᱱᱟᱯᱟᱭ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ ᱛᱮᱦᱮᱧ ᱫᱷᱟᱹᱵᱤᱡ ᱟᱯᱮ ᱥᱟᱱᱟᱢ ᱠᱚᱣᱟᱜ ᱟᱥᱤᱨᱵᱟᱫᱽ ᱛᱮ᱾ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱪᱮᱫ ᱞᱮᱠᱟ ᱟᱵᱚ ᱥᱟᱱᱟᱢ ᱠᱚᱵᱚᱱ ᱵᱟᱰᱟᱭ ᱜᱮᱭᱟ, 21 ᱟᱜᱚᱥᱴ 2024 ᱛᱚ ᱜᱚᱴᱟ ᱵᱷᱟᱨᱚᱛ ᱫᱤᱥᱚᱢ ᱵᱚᱱᱫ ᱜᱮᱭᱟ᱾ ᱢᱮᱛᱟᱜ ᱢᱮ ᱦᱤᱡᱩᱜ ᱥᱮᱱᱚᱜ ᱞᱟᱹᱜᱤᱫ ᱜᱟᱹᱰᱤ ᱜᱷᱚᱲᱟ ᱵᱚᱱᱫ ᱜᱮᱭᱟ, ᱫᱚᱠᱟᱱ ᱠᱚ ᱵᱚᱱᱫ ᱜᱮᱭᱟ᱾ ᱦᱮᱸ, ᱮᱠᱮᱱ ᱢᱤᱫ ᱢᱤᱫ ᱡᱟᱭᱜᱟ ᱠᱚ ᱚᱠᱟ ᱫᱚ ᱟᱹᱰᱤ ᱡᱟᱹᱨᱩᱲ ᱜᱮᱭᱟ, ᱚᱱᱟ ᱠᱚ ᱠᱷᱩᱞᱟᱹᱣ ᱢᱮᱱᱟᱜᱼᱟ, ᱪᱮᱫ ᱞᱮᱠᱟ ᱦᱟᱥᱯᱟᱛᱟᱞ ᱥᱮ ᱥᱣᱟᱥᱛᱷ ᱵᱤᱵᱷᱟᱜᱽ ᱨᱮᱭᱟᱜ ᱢᱤᱫ ᱵᱟᱨᱭᱟ ᱠᱞᱤᱱᱤᱠ ᱠᱚ, ᱥᱮ ᱪᱮᱫ ᱞᱮᱠᱟ ᱵᱚᱱ ᱧᱮᱞ ᱠᱮᱭᱟ ᱯᱩᱞᱤᱥ ᱠᱚ, ᱩᱱᱠᱩᱣᱟᱜ ᱜᱟᱹᱰᱤ ᱫᱚ ᱦᱤᱡᱩᱜ ᱪᱟᱞᱟᱜ ᱫᱟᱲᱮᱭᱟᱜᱼᱟ᱾ ᱱᱚᱣᱟ ᱠᱚ ᱪᱷᱩᱴ ᱠᱟᱛᱮ ᱵᱟᱹᱠᱤ ᱥᱟᱱᱟᱢ ᱠᱚᱫᱚ ᱛᱮᱦᱮᱧ ᱵᱚᱱᱫ ᱜᱮᱭᱟ᱾ ᱛᱚ ᱚᱠᱟ ᱚᱠᱟ ᱡᱟᱭᱜᱟ ᱨᱮ ᱪᱮᱫ ᱞᱮᱠᱟ ᱯᱨᱚᱵᱷᱟᱵᱽ ᱢᱮᱱᱟᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱢᱤᱫ ᱢᱤᱫ ᱡᱟᱭᱜᱟ ᱨᱮᱭᱟᱜ ᱫᱚ ᱟᱹᱰᱤ ᱢᱚᱡᱽ ᱢᱚᱡᱽ ᱵᱷᱤᱰᱤᱭᱳ ᱦᱮᱡ ᱟᱠᱟᱱᱟ, ᱟᱹᱰᱤ ᱯᱨᱚᱵᱷᱟᱵᱽ ᱯᱟᱲᱟᱣ ᱠᱟᱱᱟ ᱱᱚᱣᱟ ᱵᱚᱱᱫ ᱨᱮᱭᱟᱜ᱾ ᱛᱚ ᱱᱚᱣᱟ ᱪᱮᱫᱟᱜ ᱵᱚᱱ ᱵᱚᱱᱫ ᱠᱮᱫᱟ ᱛᱮᱦᱮᱧ, ᱚᱱᱟ ᱵᱟᱵᱚᱛ ᱨᱮ ᱢᱤᱫ ᱵᱟᱨᱭᱟ ᱠᱟᱛᱷᱟ ᱵᱚᱱ ᱜᱟᱞᱢᱟᱨᱟᱣᱟ᱾ ᱰᱷᱮᱨ ᱦᱚᱲ ᱯᱟᱥᱮᱡ ᱵᱟᱵᱚᱱ ᱵᱟᱲᱟᱭᱟ, ᱡᱟᱦᱟᱸᱭ ᱠᱚ ᱠᱩᱞᱤ ᱞᱮᱵᱚᱱ ᱠᱷᱟᱡ ᱡᱮ 21 ᱟᱜᱚᱥᱴ 2024 ᱫᱚ ᱪᱮᱫ ᱞᱟᱹᱜᱤᱫ ᱵᱷᱟᱨᱚᱛ ᱵᱚᱱ ᱵᱚᱱᱫ ᱠᱮᱫᱟ᱾ ᱛᱚ ᱫᱮᱞᱟ ᱚᱱᱟ ᱵᱟᱵᱚᱛ ᱨᱮᱜᱮ ᱢᱤᱫ ᱵᱟᱨᱭᱟ ᱠᱟᱛᱷᱟ ᱵᱚᱱ ᱜᱟᱞᱢᱟᱨᱟᱣᱟ᱾ ᱚᱠᱚᱭ ᱠᱚ ᱵᱟᱝ ᱠᱚ ᱵᱟᱲᱟᱭᱟ ᱱᱚᱣᱟ ᱵᱟᱵᱚᱛ ᱨᱮ, ᱩᱱᱠᱩ ᱢᱤᱫ ᱵᱟᱨᱭᱟ ᱠᱟᱛᱷᱟᱧ ᱞᱟᱹᱭ ᱟᱠᱚᱣᱟ ᱥᱮᱧ ᱞᱟᱹᱭ ᱥᱚᱫᱚᱨ ᱟᱯᱮᱭᱟ, ᱡᱮᱢᱚᱱ ᱱᱚᱣᱟ ᱯᱮ ᱵᱟᱰᱟᱭ ᱫᱟᱲᱮᱭᱟᱜ᱾ ᱵᱷᱟᱨᱚᱛ ᱥᱚᱨᱠᱟᱨ ᱫᱚ ᱟᱵᱚ ᱵᱚᱱ ᱢᱮᱱ ᱫᱟᱲᱮ ᱠᱮᱭᱟ ST, SC, OBC ᱱᱚᱝᱠᱟ ᱠᱟᱛᱮ ᱦᱟᱹᱴᱤᱧ ᱟᱠᱟᱫ ᱵᱚᱱᱟ᱾ ᱱᱚᱣᱟ ᱫᱚ ᱮᱠᱮᱱ ᱟᱨᱚᱠᱪᱷᱚᱱ ᱥᱮ ᱢᱤᱫ ᱵᱟᱨᱭᱟ ᱞᱟᱵᱷ ᱠᱚᱵᱚᱱ ᱧᱟᱢ ᱵᱟᱲᱟᱭᱮᱫᱟ, ᱚᱱᱟ ᱞᱟᱹᱜᱤᱫ ᱠᱟᱱᱟ᱾ ᱛᱚ ᱥᱩᱯᱨᱤᱢ ᱠᱳᱨᱴ, ᱚᱠᱟ ᱢᱟᱱᱚᱛᱟᱱ ᱥᱩᱯᱨᱤᱢ ᱠᱳᱨᱴ ᱠᱟᱱᱟ, ᱩᱱᱤ ᱫᱚ 1 ᱟᱜᱚᱥᱴ 2024 ᱢᱤᱫᱴᱟᱝ ᱱᱟᱣᱟ ᱱᱤᱭᱚᱢ ᱮ ᱟᱹᱜᱩ ᱠᱮᱫᱟ᱾ ᱟᱨ ᱚᱱᱟ ᱱᱤᱭᱚᱢ ᱫᱚ ᱪᱮᱫ ᱠᱟᱱᱟ? ᱚᱠᱟ ST ᱟᱨ SC ᱠᱟᱱᱟ ᱵᱚᱱ, ᱚᱱᱟ ᱵᱷᱤᱛᱨᱤ ᱨᱮ ᱟᱨᱦᱚᱸ ᱢᱮᱛᱟᱜ ᱢᱮ ᱨᱮᱸᱜᱮᱡ ᱟᱨ ᱠᱤᱥᱟᱹᱬ ᱛᱟᱞᱟᱨᱮ ᱦᱟᱹᱴᱤᱧ ᱵᱚᱱ ᱨᱮᱭᱟᱜ ᱮ ᱠᱩᱨᱩᱢᱩᱴᱩ ᱠᱮᱫᱟ᱾ ᱱᱚᱣᱟ ᱱᱤᱭᱚᱢ ᱫᱚ ᱵᱟᱝ ᱱᱟᱣᱟ, ᱱᱚᱣᱟ ᱱᱤᱭᱚᱢ ᱫᱚ ᱢᱟᱲᱟᱝ ᱨᱮᱫᱚ OBC ᱠᱚ ᱞᱟᱹᱜᱤᱫ ᱛᱟᱦᱮᱸ ᱠᱟᱱᱟ᱾ ᱛᱚ ᱱᱚᱣᱟ ᱞᱟᱦᱟ ᱵᱚᱱ ᱵᱟᱲᱟᱭ ᱞᱟᱹᱜᱤᱫ ᱱᱚᱣᱟ ᱪᱮᱫ ᱠᱟᱱᱟ, ᱱᱚᱣᱟ ᱱᱤᱭᱚᱢ ᱫᱚᱠᱚ ᱢᱮᱛᱟᱜᱼᱟ ᱠᱨᱤᱢᱤ ᱞᱮᱭᱟᱨ᱾ ᱛᱚ ᱠᱨᱤᱢᱤ ᱞᱮᱭᱟᱨ ᱪᱮᱫ ᱠᱟᱱᱟ ᱱᱚᱣᱟ ᱵᱚᱱ ᱵᱟᱲᱟᱭ ᱞᱟᱹᱜᱤᱫ, ᱤᱥᱠᱮ ᱵᱟᱫ ᱱᱚᱣᱟ ᱟᱵᱚ ᱛᱟᱞᱟᱨᱮ ᱦᱮᱡ ᱠᱟᱛᱮ ᱟᱵᱚ ᱞᱟᱹᱜᱤᱫ ᱪᱮᱫ ᱵᱟᱹᱲᱤᱡᱟᱜ ᱦᱩᱭ ᱫᱟᱲᱮᱭᱟᱜᱼᱟ ᱚᱱᱟ ᱯᱟᱹᱨᱤ ᱵᱚᱱ ᱵᱟᱲᱟᱭᱟ᱾ ᱛᱚ ᱢᱟᱲᱟᱝ ᱵᱚᱱ ᱧᱮᱞ ᱞᱮᱜᱮ, ᱛᱚ ᱢᱟᱲᱟᱝ ᱵᱚᱱ ᱧᱮᱞ ᱞᱮᱜᱮ ᱠᱨᱤᱢᱤ ᱞᱮᱭᱟᱨ᱾ ᱠᱨᱤᱢᱤ ᱞᱮᱭᱟᱨ ᱫᱚ ᱢᱤᱫᱴᱟᱝ OBC ᱠᱚ ᱞᱟᱹᱜᱤᱫ ᱟᱨᱚᱠᱪᱷᱚᱱ ᱦᱟᱹᱴᱤᱧ ᱨᱮᱭᱟᱜ ᱢᱤᱫᱴᱟᱝ ᱱᱤᱭᱚᱢ ᱠᱟᱱ ᱛᱟᱠᱚᱣᱟ, ᱚᱠᱟ ᱫᱚ ᱥᱚᱝᱵᱤᱫᱷᱟᱱ ᱨᱮ ᱚᱞ ᱟᱠᱟᱱᱟ᱾ ᱟᱨ ᱱᱚᱣᱟ ᱛᱤᱥ ᱮᱦᱚᱵ ᱮᱱᱟ ᱚᱱᱟ ᱵᱟᱵᱚᱛ ᱨᱮᱵᱚᱱ ᱜᱟᱞᱢᱟᱨᱟᱣᱟ᱾ ᱱᱚᱣᱟ ᱫᱚ 1993 ᱨᱮ ᱮᱦᱚᱵ ᱮᱱᱟ᱾ ᱟᱨ ᱱᱚᱣᱟ ᱫᱚ ᱚᱲᱟᱜ ᱨᱮᱭᱟᱜ ᱫᱷᱚᱱ ᱥᱚᱢᱯᱚᱛᱤ ᱥᱮ ᱣᱟᱨᱥᱤᱠ ᱟᱭ ᱦᱤᱥᱟᱹᱵ ᱛᱮᱠᱚ ᱦᱟᱹᱴᱤᱧ ᱟᱠᱟᱫᱟ᱾ ᱧᱮᱞ ᱠᱮᱭᱟ ᱵᱚᱱ ᱪᱮᱫ ᱞᱮᱠᱟ ᱠᱚ ᱦᱟᱹᱴᱤᱧ ᱟᱠᱟᱫᱟ᱾ ᱛᱤᱨᱮ ᱥᱩᱨᱩ ᱥᱩᱨᱩ ᱨᱮ ᱦᱮᱡ ᱮᱱᱟ 1993 ᱨᱮ, ᱱᱚᱣᱟ ᱫᱚ ᱱᱚᱣᱟ ᱞᱮᱠᱟ ᱦᱟᱹᱴᱤᱧ ᱛᱟᱦᱮᱸ ᱠᱟᱱᱟ᱾ 1993 ᱨᱮᱫᱚ 1 ᱞᱟᱠᱷ ᱯᱨᱚᱛᱤ ᱣᱟᱨᱥ ᱡᱟᱦᱟᱸᱭᱟᱜ ᱡᱩᱫᱤ ᱣᱟᱨᱥᱤᱠ ᱟᱭ ᱠᱟᱱ ᱠᱷᱟᱡ, ᱩᱱᱤ ᱫᱚ ᱟᱨᱚᱠᱪᱷᱚᱱ ᱠᱷᱚᱡ ᱠᱚ ᱵᱟᱦᱨᱮᱭᱟ ᱥᱮ ᱟᱨᱚᱠᱪᱷᱚᱱ ᱵᱟᱭ ᱧᱟᱢᱟ᱾ ᱚᱱᱟ ᱠᱟᱛᱮ ᱞᱟᱦᱟ ᱥᱮᱫ ᱪᱟᱞᱟᱣ ᱠᱟᱛᱮ ᱟᱨᱦᱚᱸ ᱱᱚᱣᱟ ᱫᱚᱠᱚ ᱦᱟᱹᱴᱤᱧ ᱟᱨᱚ ᱠᱮᱫᱟ, ᱱᱚᱣᱟ ᱠᱚ ᱥᱚᱝᱥᱳᱫᱷᱚᱱ ᱠᱮᱫᱟ᱾ 2004 ᱨᱮ ᱱᱚᱣᱟ ᱫᱚ 1 ᱞᱟᱠᱷ ᱠᱷᱚᱡ ᱠᱚ 2.5 ᱞᱟᱠᱷ ᱠᱮᱫᱟ᱾ 2008 ᱨᱮ ᱱᱚᱣᱟ ᱫᱚ 2.5 ᱞᱟᱠᱷ ᱠᱷᱚᱡ ᱠᱚ 4.5 ᱞᱟᱠᱷ ᱠᱮᱫᱟ᱾ ᱟᱨ 2013 ᱨᱮ ᱱᱚᱣᱟ ᱫᱚ 4.5 ᱞᱟᱠᱷ ᱠᱷᱚᱡ ᱠᱚ 6 ᱞᱟᱠᱷ ᱠᱮᱫᱟ᱾ ᱟᱨ 2017 ᱠᱷᱚᱡ ᱱᱤᱛ ᱦᱟᱹᱵᱤᱡ ᱫᱚ ᱱᱚᱣᱟ ᱫᱚ 8 ᱞᱟᱠᱷ ᱢᱮᱱᱟᱜᱼᱟ᱾ ᱢᱮᱛᱟᱜ ᱢᱮ 8 ᱞᱟᱠᱷ ᱴᱟᱠᱟ ᱵᱟᱨᱥᱤᱠ ᱟᱭ ᱡᱟᱦᱟᱸᱭᱟᱜ ᱦᱩᱭᱩᱜ ᱠᱟᱱ ᱠᱷᱟᱡ, ᱛᱚ ᱩᱱᱤ ᱫᱚ ᱥᱤᱠᱪᱷᱚᱱ ᱥᱚᱝᱥᱛᱷᱟᱱ ᱥᱮ ᱱᱚᱠᱨᱤ ᱠᱷᱚᱡ ᱫᱚ, ᱱᱚᱠᱨᱤ ᱨᱮᱫᱚ ᱟᱨᱚᱠᱪᱷᱚᱱ ᱫᱚ ᱵᱟᱭ ᱧᱟᱢᱟ, ᱡᱮᱱᱟᱨᱮᱞ ᱠᱳᱴᱟ ᱠᱷᱚᱡ ᱯᱮᱨᱮᱡ ᱦᱩᱭᱩᱜ ᱛᱟᱭᱟ ᱥᱮ ᱡᱮᱱᱟᱨᱮᱞ ᱠᱳᱴᱟ ᱠᱷᱚᱡ ᱠᱣᱟᱞᱤᱯᱷᱟᱭ ᱦᱩᱭᱩᱜ ᱛᱟᱭᱟ, ᱤᱥᱠᱮ ᱵᱟᱫ ᱱᱚᱠᱨᱤ ᱫᱟᱲᱮᱭᱟᱜᱼᱟ ᱥᱮ ᱥᱤᱠᱪᱷᱚᱱ ᱥᱚᱝᱥᱛᱷᱟᱱ ᱨᱮ ᱮᱰᱢᱤᱥᱚᱱ ᱫᱟᱲᱮᱭᱟᱜᱼᱟ᱾ ᱡᱚᱵᱠᱤ ᱵᱷᱟᱨᱚᱛ ᱥᱚᱨᱠᱟᱨ ᱫᱚ ᱟᱵᱚᱭ ᱢᱮᱱ ᱠᱟᱣᱟᱫ ᱵᱚᱱᱟ, ᱟᱵᱚ ᱫᱚ ᱥᱤᱠᱪᱷᱚᱱ ᱥᱚᱝᱥᱛᱷᱟᱱ ᱥᱮ ᱱᱚᱠᱨᱤ ᱨᱮᱦᱚᱸ ᱵᱤᱥᱮᱥ ᱪᱷᱩᱴ ᱠᱚ ᱮᱢᱟᱣᱟᱵᱚᱱ ᱠᱟᱱᱟ᱾ ᱟᱨ ᱠᱨᱤᱢᱤ ᱞᱮᱭᱟᱨ ᱫᱚ ᱱᱚᱣᱟ ᱞᱮᱠᱟᱭ ᱦᱟᱹᱴᱤᱧ ᱠᱟᱫᱟ, ᱱᱚᱣᱟ ᱞᱮᱠᱟ ᱚᱱᱟᱨᱮ ᱦᱟᱹᱴᱤᱧ ᱢᱮᱱᱟᱜᱼᱟ᱾ ᱛᱚ ᱞᱟᱦᱟ ᱥᱮᱫ ᱵᱚᱱ ᱧᱮᱞ ᱞᱮᱠᱷᱟᱡ, ᱡᱩᱫᱤ ᱱᱚᱝᱠᱟ ᱦᱟᱹᱴᱤᱧ ᱟᱵᱚ ᱛᱟᱞᱟᱨᱮ ᱦᱮᱡ ᱞᱮᱱᱠᱷᱟᱡ, ᱛᱚ ᱟᱨᱚᱠᱪᱷᱚᱱ ᱫᱚ ᱟᱵᱚ ST ᱥᱮ SC ᱫᱚ ᱢᱤᱫ ᱫᱷᱟᱣ ᱜᱮᱵᱚᱱ ᱧᱟᱢ ᱫᱟᱲᱮᱭᱟᱜᱼᱟ᱾ ᱪᱮᱫᱟᱜ ᱥᱮ ᱱᱚᱣᱟ ᱨᱮ ᱚᱠᱟ ᱟᱭ ᱨᱮᱭᱟᱜ ᱥᱨᱳᱛ ᱠᱟᱱᱟ, ᱱᱚᱠᱨᱤ ᱠᱷᱚᱡ ᱞᱮ ᱠᱟᱛᱮ ᱵᱤᱡᱽᱱᱮᱥᱢᱮᱱ ᱦᱟᱹᱵᱤᱡ ᱥᱟᱱᱟᱢ ᱠᱚ ᱞᱟᱹᱜᱤᱫ ᱱᱚᱣᱟ ᱞᱟᱹᱜᱩ ᱢᱮᱱᱟᱜᱼᱟ ᱟᱨ ᱞᱟᱹᱜᱩᱜᱼᱟ ᱟᱵᱚ ᱛᱟᱞᱟᱨᱮ᱾ ᱤᱱᱟᱹ ᱠᱟᱛᱮ ᱵᱚᱱ ᱧᱮᱞ ᱠᱮᱭᱟ, ᱚᱠᱟ ᱟᱵᱚᱣᱟᱜ ᱜᱷᱟᱴᱟ ᱦᱩᱭ ᱫᱟᱲᱮᱭᱟᱜᱼᱟ᱾ ᱪᱮᱫᱟᱜ ᱥᱮ ᱟᱵᱚ ᱵᱚᱱ ᱵᱚᱱᱫ ᱟᱠᱟᱫ ᱠᱷᱟᱡ ᱵᱷᱟᱨᱚᱛ ᱡᱟᱹᱨᱩᱲ ᱱᱚᱣᱟ ᱵᱚᱱ ᱵᱤᱨᱳᱫᱷ ᱟᱠᱟᱫᱟ᱾ ᱥᱩᱯᱨᱤᱢ ᱠᱳᱨᱴ ᱟᱜ ᱪᱮᱫ ᱢᱮᱱ ᱠᱟᱱᱟ ᱚᱱᱟ ᱵᱚᱱ ᱟᱸᱡᱚᱢ ᱞᱟᱹᱜᱤᱫ᱾ ᱥᱩᱯᱨᱤᱢ ᱠᱳᱨᱴ ᱱᱚᱣᱟ ᱪᱮᱫ ᱮ ᱢᱮᱱ ᱮᱫᱟ? ᱥᱩᱯᱨᱤᱢ ᱠᱳᱨᱴ ᱮ ᱢᱮᱱ ᱮᱫᱟ ᱱᱚᱣᱟ ᱞᱟᱹᱜᱩ ᱞᱮᱱᱠᱷᱟᱡ ᱚᱠᱟ ᱥᱚᱢᱟᱡᱽ ᱨᱮ ᱡᱚᱛᱚ ᱠᱷᱚᱡ ᱛᱟᱭᱚᱢ ᱩᱛᱟᱹᱨ ᱨᱮ ᱛᱤᱸᱜᱩ ᱟᱠᱟᱱ, ᱚᱠᱚᱭ ᱨᱮᱸᱜᱮᱡ ᱩᱛᱟᱹᱨ ᱦᱚᱲ, ᱚᱠᱚᱭ ᱫᱚ ᱞᱟᱵᱷ ᱵᱟᱭ ᱧᱟᱢᱮᱫ ᱠᱟᱱ ᱟᱨᱚᱠᱪᱷᱚᱱ ᱨᱮᱭᱟᱜ ᱥᱮ ᱱᱚᱠᱨᱤ ᱨᱮ ᱵᱟᱭ ᱥᱮᱴᱮᱨ ᱫᱟᱲᱮᱭᱟᱜ ᱠᱟᱱ, ᱠᱚᱢ ᱥᱮ ᱠᱚᱢ ᱩᱱᱤ ᱦᱚᱸ ᱢᱤᱫ ᱵᱟᱝ ᱢᱤᱫ ᱫᱚᱢ ᱫᱚ ᱥᱚᱢᱚᱭ ᱦᱤᱡᱩᱜ ᱛᱟᱭ ᱜᱮᱭᱟ ᱱᱟᱦᱟᱜ, ᱟᱨ ᱩᱱᱤ ᱦᱚᱸ ᱱᱚᱠᱨᱤ ᱨᱮ ᱥᱮᱴᱮᱨᱚᱜᱼᱟ ᱥᱮ ᱱᱚᱝᱠᱟᱱᱟᱜ ᱞᱟᱵᱷ ᱮ ᱧᱟᱢᱟ, ᱟᱨᱚᱠᱪᱷᱚᱱ ᱨᱮᱭᱟᱜ ᱞᱟᱵᱷ ᱮ ᱧᱟᱢ ᱫᱟᱲᱮᱭᱟᱜᱼᱟ᱾ ᱪᱮᱫᱟᱜ ᱮᱱᱛᱮ ᱧᱮᱞᱮᱫ ᱜᱮᱭᱟ ᱵᱚᱱ ᱱᱤᱛ ᱦᱚᱸ ᱢᱤᱫ ᱦᱚᱲ ᱜᱮ ᱜᱷᱟᱱᱮ ᱜᱷᱟᱱᱮ ᱟᱨᱚᱠᱪᱷᱚᱱ ᱨᱮᱭᱟᱜ ᱞᱟᱵᱷ ᱮ ᱧᱟᱢ ᱮᱫᱟ᱾ ᱥᱩᱯᱨᱤᱢ ᱠᱳᱨᱴ ᱟᱜ ᱫᱚ ᱱᱚᱣᱟ ᱢᱮᱱ ᱠᱟᱱᱟ, ᱪᱮᱫᱟᱜ ᱱᱚᱣᱟ ᱞᱟᱹᱜᱩ ᱞᱮᱱᱠᱷᱟᱡ, ᱠᱨᱤᱢᱤ ᱞᱮᱭᱟᱨ ᱞᱟᱹᱜᱩ ᱞᱮᱱᱠᱷᱟᱡ ᱢᱤᱫ ᱦᱚᱲ ᱢᱤᱫ ᱫᱚᱢ ᱜᱮ ᱟᱨᱚᱠᱪᱷᱚᱱ ᱮ ᱧᱟᱢᱟ, ᱢᱚᱛᱞᱚᱵ ᱢᱤᱫ ᱚᱲᱟᱜ ᱨᱮᱱ ᱫᱚ ᱢᱤᱫ ᱫᱚᱢ ᱜᱮ ᱟᱨᱚᱠᱪᱷᱚᱱ ᱮ ᱧᱟᱢᱟ᱾ ᱤᱱᱟᱹ ᱠᱟᱛᱮ ᱫᱚ ᱩᱱᱤ ᱫᱚ ᱡᱮᱱᱟᱨᱮᱞ ᱠᱷᱚᱡ ᱡᱚᱛᱚ ᱥᱩᱵᱤᱫᱷᱟᱭ ᱧᱟᱢᱟ, ᱡᱮᱱᱟᱨᱮᱞ ᱨᱮᱭᱟᱜ ᱛᱤᱱᱟᱹᱜ ᱥᱩᱵᱤᱫᱷᱟ ᱧᱟᱢᱚᱜ ᱠᱟᱱᱟ᱾ ᱟᱨ ᱟᱵᱚ SC ᱥᱮ ST ᱠᱚᱣᱟᱜ ᱥᱛᱷᱤᱛᱤ ᱤᱱᱟᱹᱜ ᱫᱟᱭᱱᱤᱭᱚ ᱜᱮᱭᱟ, ᱵᱚᱞᱮ ᱜᱷᱟᱱᱮ ᱜᱷᱟᱱᱮ ᱟᱨᱚᱠᱪᱷᱚᱱ ᱧᱟᱢ ᱠᱟᱛᱮ ᱦᱚᱸ ᱵᱟᱝᱵᱚᱱ ᱞᱟᱦᱟ ᱫᱟᱲᱮᱭᱟᱜ ᱠᱟᱱᱟ᱾ ᱱᱚᱣᱟ ᱟᱨᱦᱚᱸ ᱡᱩᱫᱤ ᱱᱚᱣᱟ ᱞᱟᱹᱜᱩ ᱞᱮᱱᱠᱷᱟᱡ ᱢᱟ ᱢᱤᱫ ᱫᱚᱢ ᱟᱨᱚᱠᱪᱷᱚᱱ ᱮᱢ ᱧᱟᱢ ᱠᱮᱫᱟ, ᱤᱱᱟᱹ ᱠᱟᱛᱮ ᱪᱮᱫ ᱜᱮᱨᱮᱱᱴᱤ ᱢᱮᱱᱟᱜᱼᱟ ᱦᱤᱡᱩᱜ ᱯᱤᱲᱦᱤ ᱟᱢᱨᱮᱱ ᱟᱨᱚᱠᱪᱷᱚᱱ ᱵᱟᱠᱚ ᱮᱢᱟᱭᱟ, ᱡᱮᱱᱟᱨᱮᱞ ᱠᱷᱚᱡ ᱩᱱᱤ ᱞᱟᱦᱟ ᱫᱟᱲᱮᱭᱟᱜᱼᱟ ᱥᱮ ᱵᱟᱭ ᱞᱟᱦᱟ ᱫᱟᱲᱮᱭᱟᱜᱼᱟ? ᱯᱟᱹᱦᱤᱞᱟᱜ ᱜᱷᱟᱴᱟ ᱱᱚᱰᱮ ᱱᱚᱝᱠᱟ ᱠᱟᱛᱮ ᱦᱮᱡ ᱟᱵᱚᱱ ᱠᱟᱱᱟ ᱡᱮ ᱱᱚᱣᱟ ᱫᱚ ᱢᱤᱫ ᱫᱚᱢ ᱟᱨᱟᱠᱪᱷᱚᱱ ᱧᱟᱢᱚᱜᱼᱟ ᱟᱨ ᱫᱚᱲᱦᱟ ᱫᱚ ᱵᱟᱝ᱾ ᱟᱨ ᱥᱩᱯᱨᱤᱢ ᱠᱳᱨᱴ ᱟᱜ ᱢᱮᱱ ᱫᱚ ᱠᱟᱱᱟ, ᱦᱟᱹᱴᱤᱧ ᱦᱟᱹᱴᱤᱧ ᱛᱮ ᱱᱩᱭᱮ ᱞᱟᱦᱟᱭᱮᱱ ᱠᱷᱟᱱ, ᱱᱩᱭᱟᱜ ᱥᱚᱢᱯᱚᱛᱤ ᱰᱷᱮᱨ ᱮᱱ ᱠᱷᱟᱱ, ᱱᱩᱭ ᱫᱚ ᱱᱟᱥᱮ ᱵᱚᱱ ᱛᱟᱭᱚᱢ ᱦᱟᱛᱟᱲᱮᱭᱟ, ᱟᱨᱦᱚᱸ ᱮᱴᱟᱜ ᱠᱚᱵᱚᱱ ᱞᱟᱦᱟ ᱠᱚᱣᱟ, ᱢᱟᱱᱮ ᱨᱮᱸᱜᱮᱡ ᱩᱛᱟᱹᱨ ᱦᱚᱲ ᱟᱨᱦᱚᱸ ᱵᱚᱱ ᱞᱟᱦᱟᱭᱮᱭᱟ ᱚᱱᱟ ᱟᱨᱟᱠᱪᱷᱚᱱ ᱧᱟᱢ ᱞᱟᱹᱜᱤᱫ᱾ ᱚᱱᱟ ᱠᱟᱱᱟ ᱥᱩᱯᱨᱤᱢ ᱠᱳᱨᱴ ᱟᱜ ᱢᱮᱱ᱾ ᱤᱱᱟᱹ ᱠᱟᱛᱮ ᱫᱚᱥᱟᱨᱟᱜ ᱚᱠᱟ ᱡᱚᱛᱚ ᱠᱷᱚᱱ ᱞᱟᱹᱴᱩ ᱜᱷᱟᱴᱟ ᱠᱟᱱᱟ ᱟᱵᱚ ᱟᱹᱫᱤᱵᱟᱹᱥᱤ ᱠᱚ ᱞᱟᱹᱜᱤᱫ, ᱚᱱᱟ ᱫᱚ ᱥᱮ ST ᱠᱚ, SC ᱠᱚ ᱞᱟᱹᱜᱤᱫ, ᱟᱭᱢᱟ ᱩᱛᱟᱹᱨ ST, SC ᱢᱮᱱᱟᱜ ᱵᱚᱱᱟ ᱟᱵᱚ ᱵᱷᱟᱨᱚᱛ ᱨᱮ, ᱮᱠᱮᱱ ᱥᱟᱱᱛᱟᱞ ᱢᱚᱛᱚᱡ ᱫᱚᱵᱚᱱ ᱵᱟᱝ ᱠᱟᱱᱟ᱾ ᱚᱱᱟ ᱨᱮ ᱪᱮᱫ ᱦᱩᱭᱩᱜ ᱠᱟᱱᱟ, ᱟᱵᱚ ᱛᱟᱞᱟᱨᱮ ᱚᱠᱟ ᱮᱠᱛᱟ ᱢᱮᱱᱟᱜᱼᱟ, ᱚᱠᱟ ᱢᱤᱫ ᱢᱚᱛ ᱢᱮᱱᱟᱜᱼᱟ, ᱢᱤᱫ ᱵᱟᱨᱭᱟ ᱥᱤᱪᱩᱭᱮᱥᱚᱱ ᱚᱱᱠᱟᱱᱟᱜ ᱡᱟᱱᱟᱢᱚᱜ ᱠᱟᱱᱟ, ᱚᱠᱟᱴᱟᱜ ᱨᱮᱫᱚ ᱵᱟᱵᱚᱱ ᱧᱮᱞ ᱮᱫᱟ ᱟᱢᱮᱢ ᱨᱮᱸᱜᱮᱡ ᱜᱮᱭᱟ ᱥᱮᱢ ᱠᱤᱥᱟᱹᱬ ᱜᱮᱭᱟ᱾ ᱪᱮᱫ ᱞᱮᱠᱟ ᱛᱮᱦᱮᱧ ᱵᱚᱱᱫ ᱟᱠᱟᱱ ᱠᱷᱟᱡ ᱫᱚ ᱵᱚᱱᱫ ᱟᱠᱟᱱᱟ, ᱨᱮᱸᱜᱮᱡ ᱦᱚᱲ ᱠᱤᱥᱟᱹᱬ ᱦᱚᱲ ᱥᱟᱱᱟᱢ ᱠᱚ ᱭᱳᱜᱽᱫᱟᱱ ᱢᱮᱱᱟᱜ ᱛᱟᱵᱚᱱᱟ, ᱡᱚᱛᱚ ᱦᱚᱲ ᱵᱚᱱ ᱥᱮᱴᱮᱨᱚᱜ ᱠᱟᱱᱟ, ᱚᱸᱰᱮ ᱵᱮᱨᱤᱭᱟᱨ ᱵᱚᱱ ᱞᱟᱜᱟᱣ ᱮᱫᱟ, ᱜᱟᱹᱰᱤ ᱵᱟᱵᱚᱱ ᱯᱟᱨᱚᱢ ᱦᱚᱪᱚᱣᱟᱜ ᱠᱟᱱᱟ, ᱫᱚᱠᱟᱱ ᱵᱟᱵᱚᱱ ᱡᱷᱤᱡ ᱦᱚᱪᱚ ᱟᱠᱚ ᱠᱟᱱᱟ, ᱥᱟᱱᱟᱢ ᱦᱚᱲ ᱵᱚᱱ᱾ ᱢᱮᱱᱠᱷᱟᱱ ᱱᱚᱣᱟ ᱞᱟᱹᱜᱩ ᱞᱮᱱᱠᱷᱟᱱ ᱚᱱᱠᱟᱱᱟᱜ ᱢᱤᱫ ᱢᱚᱛ ᱫᱚ ᱟᱵᱚ ᱛᱟᱞᱟᱨᱮ ᱵᱟᱝ ᱛᱟᱦᱮᱱᱟ᱾ ᱭᱟᱱᱤ ᱨᱮᱸᱜᱮᱡ ᱦᱚᱲ ᱠᱤᱥᱟᱹᱬ ᱦᱚᱲᱟᱜ ᱢᱩᱥᱠᱤᱞᱟᱜ ᱨᱮ ᱵᱟᱵᱚᱱ ᱜᱚᱲᱚ ᱫᱟᱲᱮᱭᱟᱜᱼᱟ, ᱯᱷᱤᱨ ᱠᱤᱥᱟᱹᱬ ᱦᱚᱲ ᱨᱮᱸᱜᱮᱡ ᱦᱚᱲᱟᱜ ᱢᱩᱥᱠᱤᱞᱟᱜ ᱨᱮ ᱵᱟᱝ ᱠᱚ ᱜᱚᱲᱚ ᱫᱟᱲᱮᱭᱟᱜᱼᱟ᱾ ᱱᱚᱝᱠᱟᱱᱟᱜ ᱥᱤᱪᱩᱭᱮᱥᱚᱱ ᱟᱵᱚ ᱛᱟᱞᱟᱨᱮ ᱡᱟᱱᱟᱢᱚᱜᱼᱟ ᱡᱩᱫᱤ ᱱᱚᱣᱟ ᱞᱟᱹᱜᱩ ᱞᱮᱱᱠᱷᱟᱱ᱾ ᱛᱚ ᱟᱵᱚ ᱫᱚ ᱚᱱᱟ ᱜᱮᱵᱚᱱ ᱵᱤᱨᱳᱫᱷ ᱮᱫᱟ, ᱡᱮᱢᱚᱱ ᱱᱚᱣᱟ ᱠᱨᱤᱢᱤ ᱞᱮᱭᱟᱨ ᱟᱵᱚ ᱛᱟᱞᱟᱨᱮ ᱵᱟᱝ ᱦᱩᱭᱩᱜ᱾ ᱟᱨ ᱚᱱᱟ ᱞᱟᱹᱜᱤᱫ ᱜᱮ ᱛᱤᱦᱤᱧ ᱚᱠᱟ 21 ᱟᱜᱚᱥᱴ 2024 ᱠᱟᱱᱟ, ᱛᱤᱦᱤᱧ ᱟᱵᱚ ᱜᱚᱴᱟ ᱵᱷᱟᱨᱚᱛ ᱵᱚᱱ ᱵᱚᱱᱫ ᱠᱟᱫᱟ᱾ ᱛᱚ ᱱᱮᱜᱼᱮ ᱱᱤᱱᱟᱹᱜ ᱜᱟᱱ ᱠᱤᱥᱟᱹ ᱢᱮᱱᱟᱜᱼᱟ, ᱟᱨ ᱟᱹᱰᱤ ᱞᱟᱹᱴᱩ ᱜᱮᱭᱟ ᱱᱚᱣᱟ ᱨᱮᱭᱟᱜ ᱯᱨᱚᱥᱮᱥ, ᱟᱹᱰᱤ ᱞᱟᱹᱴᱩ ᱜᱮᱭᱟ᱾ ᱩᱱᱟᱹᱜ ᱞᱟᱹᱴᱩ ᱵᱚᱱ ᱜᱟᱞᱢᱟᱨᱟᱣ ᱠᱷᱟᱱ ᱱᱚᱣᱟ ᱵᱷᱤᱰᱤᱭᱳ ᱦᱚᱸ ᱠᱟᱹᱴᱤᱡᱚᱜᱼᱟ, ᱩᱱᱟᱹᱜ ᱢᱟᱨᱟᱝᱟ᱾ ᱛᱚ ᱞᱟᱦᱟ ᱥᱮᱫ ᱟᱨᱦᱚᱸ ᱵᱚᱱ ᱱᱟᱥᱮᱭᱟᱜ ᱵᱚᱱ ᱜᱟᱞᱢᱟᱨᱟᱣᱟ᱾ ᱠᱮᱱᱫᱨᱚ ᱥᱚᱨᱠᱟᱨ ᱫᱚ ᱟᱡ ᱫᱚ ᱵᱟᱭ ᱞᱟᱹᱜᱩᱭᱟ, ᱚᱠᱚᱭ ᱚᱠᱚᱭ ᱠᱚ ᱨᱮᱸᱜᱮᱡᱼᱟ, ᱚᱠᱚᱭ ᱚᱠᱚᱭ ᱠᱚ ᱠᱤᱥᱟᱹᱬᱟ, ᱚᱱᱟ ᱫᱚ ᱟᱡ ᱛᱮᱫᱚ ᱵᱟᱭ ᱵᱟᱪᱷᱟᱣ ᱵᱚᱱᱟ᱾ ᱚᱱᱟ ᱞᱟᱹᱜᱤᱫ ᱫᱚ ᱢᱮᱱ ᱠᱟᱣᱫᱮᱭᱟ ᱚᱠᱚᱭ, ᱨᱟᱡᱽ ᱥᱚᱨᱠᱟᱨᱮ ᱢᱮᱱ ᱠᱟᱣᱫᱮᱭᱟ ᱡᱮ ᱟᱢ ᱵᱟᱪᱷᱟᱣ ᱠᱚᱢ ᱟᱢᱟᱜ ᱨᱟᱡᱽ ᱨᱮ ᱚᱠᱚᱭ ᱠᱚᱠᱚ ᱨᱮᱸᱜᱮᱡᱼᱟ, ᱚᱠᱚᱭᱟᱜ ᱵᱟᱨᱥᱤᱠ ᱟᱭ 8 ᱞᱟᱠᱷ ᱠᱷᱚᱱ ᱠᱚᱢ ᱛᱟᱠᱚᱣᱟ, ᱥᱮ ᱚᱠᱚᱭᱟᱜ ᱵᱟᱨᱥᱤᱠ ᱟᱭ, ᱛᱤᱱᱟᱹᱜ ᱦᱚᱲᱟᱜ ᱵᱟᱨᱥᱤᱠ ᱟᱭ 8 ᱞᱟᱠᱷ ᱠᱷᱚᱱ ᱰᱷᱮᱨ ᱛᱟᱠᱚᱣᱟ, ᱩᱱᱠᱩ ᱫᱚ ᱟᱨᱟᱠᱪᱷᱚᱱ ᱠᱷᱚᱱ ᱵᱟᱦᱨᱮ ᱠᱚᱢ᱾ ᱟᱹᱫᱤᱵᱟᱹᱥᱤ ᱠᱟᱱ ᱜᱮᱭᱟ ᱠᱚ, ᱟᱹᱫᱤᱵᱟᱹᱥᱤ ᱠᱚ ᱛᱟᱦᱮᱱᱟ, ᱢᱮᱱᱠᱷᱟᱱ ᱟᱨᱟᱠᱪᱷᱚᱱ ᱠᱷᱚᱱ ᱠᱚ ᱵᱟᱦᱨᱮᱜᱼᱟ 8 ᱞᱟᱠᱷ ᱠᱷᱚᱱ ᱡᱟᱦᱟᱸᱭᱟᱜ ᱵᱟᱨᱥᱤᱠ ᱟᱭ ᱰᱷᱮᱨ ᱜᱮ ᱠᱷᱟᱡ᱾ ᱛᱚᱢ ᱦᱩᱫᱤᱥ ᱫᱟᱲᱮᱭᱟᱜᱼᱟ, ᱡᱟᱦᱟᱸᱭ ᱟᱨᱟᱠᱪᱷᱚᱱ ᱠᱷᱚᱱ ᱵᱟᱦᱨᱮᱜ ᱠᱟᱱ ᱠᱷᱟᱡ ᱛᱚ ᱟᱹᱫᱤᱵᱟᱹᱥᱤ ᱢᱚᱛᱚᱡ ᱛᱟᱦᱮᱸ ᱠᱟᱛᱮ ᱩᱱᱤᱭᱟᱜ ᱪᱮᱫ ᱯᱷᱟᱭᱫᱟ? ᱩᱱᱤ ᱢᱟ ᱡᱮᱱᱟᱨᱮᱞ ᱨᱮᱜᱮ ᱦᱮᱡ ᱮᱱ᱾ ᱛᱚ ᱚᱱᱟ ᱤᱭᱟᱹᱛᱮ ᱟᱨᱟᱠᱪᱷᱚᱱ ᱟᱵᱚ ᱱᱤᱛ ᱦᱟᱹᱵᱤᱡ ᱟᱹᱫᱤᱵᱟᱹᱥᱤ ᱵᱚᱱ ᱢᱮᱱ ᱦᱚᱪᱚᱜ ᱠᱟᱱᱟ, ᱚᱱᱟ ᱨᱮᱭᱟᱜ ᱢᱩᱞ ᱠᱟᱨᱚᱱ ᱦᱚᱸ ᱠᱟᱱᱟ ᱟᱨᱟᱠᱪᱷᱚᱱ᱾ ᱟᱨᱟᱠᱪᱷᱚᱱ ᱞᱟᱹᱜᱤᱫ ᱜᱮ ᱟᱵᱚ ᱟᱹᱫᱤᱵᱟᱹᱥᱤ ᱵᱚᱱ ᱢᱮᱱ ᱦᱚᱪᱚᱜ ᱠᱟᱱᱟ, ᱟᱨ ᱵᱟᱝᱠᱷᱟᱡ ᱫᱚ ᱟᱹᱰᱤ ᱠᱚᱢ ᱜᱮ ᱚᱱᱠᱟᱱᱟᱜ ᱠᱟᱛᱷᱟ ᱡᱟᱱᱟᱢᱚᱜᱼᱟ ᱚᱠᱟᱴᱟᱜ ᱫᱚ ᱟᱹᱫᱤᱵᱟᱹᱥᱤ ᱨᱮᱭᱟᱜ ᱞᱟᱵᱷ ᱵᱚᱱ ᱧᱟᱢ ᱮᱫᱟ, ᱮᱠᱮᱱ SPT act ᱥᱮ CNT act ᱤᱱᱟᱹ ᱥᱩᱢᱩᱝ ᱜᱮ ᱛᱟᱦᱮᱱᱟ, ᱛᱟᱭᱚᱢ ᱛᱮ ᱟᱨᱟᱠᱪᱷᱚᱱ ᱜᱮ ᱵᱟᱵᱚᱱ ᱧᱟᱢ ᱠᱷᱟᱡ ᱫᱚ᱾ ᱟᱨ ᱤᱱᱟᱹᱜ ᱩᱥᱟᱹᱨᱟ ᱫᱚ ᱵᱟᱝ ᱦᱩᱭ ᱜᱚᱫᱚᱜᱼᱟ᱾ ᱡᱟᱦᱟᱸᱭᱟᱜ ᱟᱭ ᱮᱠᱫᱚᱢ 8 ᱞᱟᱠᱷ ᱯᱨᱚᱛᱤ ᱵᱚᱨᱥ, 8 ᱞᱟᱠᱷ ᱠᱷᱚᱡ ᱪᱮᱛᱟᱱ, ᱤᱱᱟᱹᱜ ᱟᱪᱠᱟ ᱫᱚ ᱵᱟᱝ ᱦᱩᱭ ᱜᱚᱫᱚᱜᱼᱟ᱾ ᱟᱨ ᱦᱩᱭᱩᱜ ᱠᱷᱟᱡ ᱢᱟ ᱢᱟᱨᱟᱝ ᱵᱩᱨᱩ ᱥᱮ ᱪᱟᱸᱫᱳ ᱦᱟᱲᱟᱢ ᱟᱵᱚᱨᱮᱱ ᱦᱟᱯᱲᱟᱢ ᱠᱚ ᱟᱹᱰᱤ ᱢᱟᱨᱟᱝ ᱟᱥᱤᱨᱵᱟᱫᱽ ᱠᱟᱱᱟ, ᱡᱟᱦᱟᱸᱭᱟᱜ ᱵᱟᱨᱥᱤᱠ ᱟᱭ 8 ᱞᱟᱠᱷ ᱠᱷᱚᱡ ᱪᱮᱛᱟᱱᱚᱜ ᱠᱟᱱ ᱠᱷᱟᱡ ᱢᱟ᱾ ᱢᱮᱱᱠᱷᱟᱱ ᱱᱚᱣᱟ ᱫᱚ ᱢᱤᱫᱴᱟᱝ ᱨᱟᱡᱽᱱᱤᱛᱤ ᱠᱟᱱᱟ, ᱵᱟᱹᱭ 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 ᱛᱮᱠᱚ ᱪᱤᱠᱟ ᱵᱚᱱᱟ, ᱟᱨᱟᱠᱪᱷᱚᱱ ᱠᱷᱚᱡ ᱠᱚ ᱵᱟᱦᱨᱮ ᱫᱟᱲᱮᱭᱟᱵᱚᱱᱟ᱾ ᱵᱟᱹᱧ ᱢᱮᱱᱫᱟ ᱵᱟᱦᱨᱮ ᱵᱚᱱᱟ ᱠᱚ, ᱵᱟᱦᱨᱮ ᱫᱟᱲᱮᱭᱟᱵᱚᱱᱟ᱾ ᱟᱫᱚ ᱛᱮᱦᱮᱧ ᱟᱵᱚ ᱵᱚᱱ ᱵᱤᱨᱳᱫᱷ ᱟᱠᱟᱫᱟ, ᱚᱱᱟ ᱵᱤᱨᱳᱫᱷ ᱨᱮ ᱪᱮᱫ ᱞᱮᱠᱟ ᱵᱚᱱ ᱢᱮᱱ ᱠᱮᱭᱟ, ᱪᱮᱫ ᱠᱮᱱᱫᱨᱚ ᱥᱚᱨᱠᱟᱨ ᱥᱮ ᱥᱩᱯᱨᱤᱢ ᱠᱳᱨᱴ ᱪᱮᱫ ᱯᱨᱚᱵᱷᱟᱵᱽ ᱯᱟᱲᱟᱣ ᱠᱟᱱᱟ, ᱱᱚᱣᱟ ᱧᱮᱧᱮᱞ ᱵᱟᱹᱠᱤ ᱢᱮᱱᱟᱜᱼᱟ᱾ ᱟᱨ ᱢᱩᱪᱟᱹᱫ ᱨᱮ ᱱᱟᱥᱮᱭᱟᱜ ᱱᱮᱛᱟ ᱠᱚᱣᱟᱜ ᱠᱟᱛᱷᱟ ᱵᱚᱱ ᱟᱸᱡᱚᱢ ᱞᱟᱹᱜᱤᱫ, ᱢᱤᱫ ᱵᱟᱨᱭᱟ ᱡᱚᱱᱯᱨᱚᱛᱤᱱᱤᱫᱷᱤ ᱠᱚᱣᱟᱜ ᱠᱟᱛᱷᱟ ᱵᱚᱱ ᱟᱸᱡᱚᱢ ᱞᱟᱹᱜᱤᱫ, ᱩᱱᱠᱩ ᱪᱮᱫ ᱠᱚ ᱢᱮᱱ ᱮᱫᱟ ᱱᱚᱣᱟ ᱵᱤᱥᱚᱭ ᱛᱮ᱾ भारत बंद का आह्वान ये आज जो बुलाया गया है, ये सुप्रीम कोर्ट के द्वारा जो निर्णय लिया गया एसटी एससी आरक्षण के विरोध में, उसी का विरोध जताने के लिए आज भारत बंद का आह्वान किया गया है। पूरे भारत में इस बंद को कारगर और इसको बंद किया जा रहा है, ताकि जो सुप्रीम कोर्ट का निर्णय है उसको स्टे किया जाए। ये आरक्षण के विरुद्ध है। यहाँ के एसटी एससी को जो रिजर्वेशन मिला था उसको ख़त्म करने का प्रयास जो किया जा रहा है उसके विरुद्ध में है। सुप्रीम कोर्ट ने तो सिर्फ पुनर्विचार के लिए कहा है कि जो शिक्षित हैं उन्हें आरक्षण नहीं मिलना चाहिए, इस तरह की बातें हुई। माननीय न्यायालय पर ज़्यादा टिप्पणी नहीं करना चाहिए, लेकिन फिर भी हम कहेंगे सुप्रीम कोर्ट को क्यों इस एसटी एससी पर विचार या पुनर्विचार करने की ज़रूरत पड़ी। इतनी भारत में कई केसेस और कई लोग जेल में बंद पड़े हैं, उनके ऊपर सुप्रीम कोर्ट या न्यायालय फैसला नहीं दे रही है, जबकि एसटी एससी पर इतनी जल्दी उसको पुनर्विचार करने की आवश्यकता क्यों पड़ी? क्या लगता है, इससे कोई फायदा या कुछ असर पड़ेगा निश्चित रूप से। के आदेश पर? निश्चित रूप से। पड़ेगा? पड़ेगा। क्या लगता है, भारत बंद के इस कार्यक्रम से सुप्रीम कोर्ट का जो आदेश है या सरकार का जो निर्णय है उस पर कोई फर्क पड़ेगा? देखिए, असर तो पड़ेगा ही, क्योंकि ये एक क्या मतलब बहुत ही दुर्भाग्यपूर्ण ये है कि मतलब एसटी एससी का आरक्षण को ख़त्म करने का प्रयास किया जा रहा है। इसका हम लोग भी जेएमएम इसका विरोध करते हैं। जेएमएम विरोध करते, क्या लगता है? ये विरोध हम लोग जो करते हैं, ये खाली यहाँ नहीं हो रहा है, पूरा भारत में हो रहा है। पूरे भारत में विरोध। पूरा भारत में विरोध हो रहा है। इसीलिए इस विरोध को हम लोग समझते हैं पूरा सफलता ही, हम लोग समझते हैं सफलता होगा। और इस विरोध को हम लोग